ᱡᱟᱦᱟᱸ ᱯᱨᱚᱛᱤᱵᱟᱫ ᱦᱩᱭᱮᱱᱟ, ᱚᱱᱟ ᱯᱨᱚᱛᱤᱵᱟᱫ ᱫᱚ ᱯᱨᱚᱛᱤᱵᱟᱫ ᱞᱮᱠᱟ ᱫᱚ ᱵᱟᱝ, ᱚᱱᱟ ᱫᱚ ᱵᱟᱨᱭᱟ ᱠᱚᱢᱤᱭᱩᱱᱤᱴᱤ ᱛᱟᱞᱟᱨᱮ ᱞᱟᱹᱲᱦᱟᱹᱭ ᱨᱮᱱᱟᱜ ᱨᱩᱯ ᱮ ᱦᱟᱛᱟᱣ ᱠᱮᱫᱟ᱾ ᱪᱟᱵᱟᱣ ᱠᱟᱱ ᱛᱟᱦᱮᱱᱟ᱾ ᱚᱱᱟ ᱞᱟᱹᱭ ᱠᱮᱫᱟ ᱠᱚ, ᱱᱤᱛᱚᱜ ᱜᱚᱜᱚᱡ ᱠᱚ ᱦᱤᱡᱩᱜ ᱠᱟᱱᱟ, ᱚᱸᱰᱮ ᱠᱷᱚᱱ ᱜᱮᱞᱮ ᱫᱟᱹᱲ ᱠᱮᱫᱟ᱾ ᱪᱮᱫ ᱦᱚᱸ ᱵᱟᱞᱮ ᱤᱫᱤ ᱫᱟᱲᱮᱭᱟᱫᱟ ᱚᱲᱟᱜ ᱠᱷᱚᱱ ᱫᱚ᱾ ᱚᱱᱟ ᱢᱤᱫ ᱢᱟᱨᱟᱝ ᱠᱷᱚᱵᱚᱨ᱾ ᱱᱤᱛᱚᱜ ᱟᱥᱟᱢ ᱯᱚᱱᱚᱛ ᱨᱮᱱ ᱦᱚᱲ ᱦᱚᱯᱚᱱ ᱠᱚ, ᱢᱮᱱᱫᱚ ᱥᱟᱱᱛᱷᱟᱞ ᱦᱚᱲ ᱠᱚ, ᱱᱤᱛᱚᱜ ᱟᱹᱰᱤ ᱡᱟᱞᱟ ᱨᱮ ᱢᱮᱱᱟᱜ ᱠᱚᱣᱟ᱾ ᱪᱮᱫᱟᱜ ᱥᱮ ᱱᱤᱛᱚᱜ ᱟᱥᱟᱢ ᱨᱮᱱ ᱦᱚᱲ ᱪᱮᱛᱟᱱ ᱨᱮ ᱟᱹᱰᱤ ᱞᱮᱠᱟ ᱛᱮ ᱱᱤᱛᱚᱜ ᱚᱸᱰᱮᱱ ᱠᱚ, ᱡᱟᱦᱟᱸ ᱵᱚᱱ ᱢᱮᱱ ᱫᱟᱲᱮᱭᱟᱜᱼᱟ ᱵᱳᱰᱳ ᱡᱟᱱᱡᱟᱛᱤ ᱢᱮᱱᱟᱜ ᱠᱚᱣᱟ, ᱩᱱᱠᱩ ᱟᱨ ᱥᱟᱱᱛᱷᱟᱞ ᱠᱚ ᱛᱟᱞᱟ ᱨᱮᱱᱤᱡ ᱦᱩᱞᱥᱟᱹᱭ ᱥᱮᱸᱜᱮᱞ ᱡᱩᱞ ᱟᱠᱟᱱᱟ᱾ ᱯᱟᱨᱚᱢᱮᱱ 19 ᱡᱟᱱᱩᱣᱟᱨᱤ ᱦᱤᱞᱳᱜᱟᱜ ᱜᱷᱟᱴᱱᱟ ᱠᱷᱟᱹᱛᱤᱨ ᱛᱮ ᱱᱤᱛᱚᱜ ᱡᱟᱦᱟᱸ ᱟᱥᱟᱢ ᱨᱮ, ᱡᱟᱦᱟᱸ ᱟᱥᱟᱢ ᱯᱚᱱᱚᱛ ᱨᱮ ᱢᱮᱱᱟᱜ ᱟᱠᱟᱫ ᱠᱚᱲᱟᱠᱡᱷᱟᱨ ᱰᱤᱥᱴᱨᱤᱠᱴ ᱨᱮ ᱢᱮᱱᱟᱜ ᱠᱟᱨᱤᱜᱟᱸᱣ ᱥᱟᱱᱛᱟᱞ ᱟᱛᱳ ᱨᱮ ᱱᱤᱛᱚᱜ ᱟᱹᱰᱤ ᱜᱮ ᱦᱩᱞᱪᱩᱞ ᱢᱟᱪᱟᱣ ᱟᱠᱟᱱᱟ᱾ ᱫᱮᱞᱟ ᱚᱸᱰᱮᱱ ᱠᱚᱣᱟᱜ ᱦᱚᱲ ᱠᱚᱣᱟᱜ ᱡᱟᱦᱟᱸ ᱨᱟᱜ ᱮᱜᱼᱟ ᱠᱚ, ᱦᱚᱢᱚᱨᱮᱜᱼᱟ ᱠᱚ, ᱱᱤᱛᱚᱜ ᱩᱱᱠᱩ ᱟᱹᱰᱤ ᱡᱟᱞᱟ ᱨᱮ ᱢᱮᱱᱟᱜ ᱟᱠᱟᱫ ᱠᱚᱣᱟ, ᱫᱩᱠ ᱦᱟᱨᱠᱮᱛ ᱨᱮ ᱢᱮᱱᱟᱜ ᱟᱠᱟᱫ ᱠᱚᱣᱟ᱾ ᱫᱮᱞᱟ ᱚᱸᱰᱮᱱ ᱠᱚ ᱦᱚᱲᱟᱜ ᱢᱟᱲᱟᱝ ᱠᱟᱛᱷᱟ ᱵᱚᱱ ᱟᱸᱡᱚᱢ ᱞᱮᱜᱮ, ᱤᱱᱟᱹ ᱛᱟᱭᱚᱢ ᱚᱱᱟ ᱜᱷᱚᱴᱚᱱ ᱪᱮᱫ ᱞᱮᱠᱟᱨᱮ ᱜᱷᱚᱴᱟᱣ ᱟᱠᱟᱱᱟ, ᱚᱱᱟ ᱱᱚᱣᱟ ᱵᱷᱤᱰᱤᱭᱳ ᱨᱮ ᱯᱩᱨᱟᱹ ᱯᱩᱥᱴᱟᱹᱣ ᱥᱟᱺᱦᱤᱡ ᱵᱚᱱ ᱵᱟᱲᱟᱭ ᱫᱟᱲᱮᱭᱟᱜᱼᱟ᱾ ᱫᱮᱞᱟ ᱛᱟᱦᱚᱞᱮ ᱠᱷᱟᱱ ᱚᱸᱰᱮᱱᱟᱜ ᱦᱚᱲ ᱠᱚᱣᱟᱜ ᱠᱟᱛᱷᱟ ᱠᱚᱵᱚᱱ ᱟᱸᱡᱚᱢ ᱞᱮᱜᱮ᱾ ᱚᱲᱟᱜ ᱵᱟᱹᱲᱤᱡ ᱮᱱ ᱛᱟᱞᱮᱭᱟ, ᱦᱩᱲᱩ ᱪᱟᱣᱞᱮ, ᱠᱤᱪᱨᱤᱡ, ᱯᱟᱨᱠᱚᱢ ᱠᱚ᱾ ᱪᱮᱫ ᱛᱟᱢ ᱧᱩᱛᱩᱢ? ᱡᱚᱛᱚ ᱵᱟᱹᱲᱤᱡ ᱮᱱ ᱛᱟᱞᱮᱭᱟ, ᱡᱚᱛᱚ ᱞᱚᱭᱮᱱᱟ, ᱪᱟᱣᱞᱮ ᱤᱱᱟᱹ ᱰᱷᱮᱨ ᱛᱟᱦᱮᱸ ᱞᱮᱱᱟ, ᱚᱱᱟ ᱠᱚ ᱞᱚᱭᱮᱱᱟ᱾ ᱥᱤᱢ ᱠᱚ ᱛᱟᱦᱮᱸ ᱞᱮᱱᱟ, ᱥᱩᱠᱨᱤ, ᱩᱱᱠᱩ ᱠᱚ ᱤᱫᱤ ᱠᱮᱫ ᱠᱚᱣᱟ᱾ ᱵᱟᱝ ᱠᱚ ᱚᱠᱟ ᱠᱮᱫ ᱠᱚ᱾ ᱟᱯᱮ ᱫᱚ ᱞᱟᱦᱟ ᱨᱮᱯᱮ ᱚᱪᱚᱜ ᱞᱮᱱᱟ ᱥᱮ ᱪᱮᱫ? ᱞᱟᱦᱟ ᱨᱮᱞᱮ ᱚᱪᱚᱜ ᱮᱱᱟ, ᱞᱟᱦᱟ ᱨᱮ ᱦᱤᱡᱩᱜ ᱠᱟᱱᱟ ᱠᱚ, ᱧᱮᱞ ᱛᱩᱞᱩᱡ ᱫᱚ ᱦᱮᱡ ᱞᱮᱱᱟ ᱚᱲᱟᱜ ᱛᱮᱦᱚᱸ᱾ ᱚᱸᱰᱮ ᱞᱮ ᱡᱟᱢᱟᱣ, ᱟᱱᱫᱳᱞᱚᱱ ᱟᱞᱮ ᱵᱚᱞᱮ, ᱚᱱᱟ ᱛᱮᱞᱮ ᱡᱟᱢᱟᱣ ᱠᱟᱱ ᱛᱟᱦᱮᱱᱟ᱾ ᱚᱱᱟ ᱞᱟᱹᱭ ᱠᱮᱫᱟ ᱠᱚ, ᱱᱤᱛᱚᱜ ᱜᱚᱜᱚᱡ ᱠᱚ ᱦᱤᱡᱩᱜ ᱠᱟᱱᱟ, ᱚᱸᱰᱮ ᱠᱷᱚᱱ ᱜᱮᱞᱮ ᱫᱟᱹᱲ ᱠᱮᱫᱟ᱾ ᱪᱮᱫ ᱦᱚᱸ ᱵᱟᱞᱮ ᱤᱫᱤ ᱫᱟᱲᱮᱭᱟᱫᱟ ᱚᱲᱟᱜ ᱠᱷᱚᱱ ᱫᱚ᱾ ᱡᱟᱦᱟᱸ ᱚᱸᱰᱮᱱ ᱦᱚᱲ ᱠᱚᱣᱟᱜ ᱱᱤᱛᱚᱜ ᱵᱚᱱ ᱟᱸᱡᱚᱢ ᱠᱮᱜᱼᱟ ᱠᱟᱛᱷᱟ, ᱥᱟᱹᱨᱤᱜᱮ ᱱᱚᱣᱟ ᱫᱚ ᱟᱹᱰᱤ ᱪᱤᱱᱛᱟᱹ ᱨᱮᱭᱟᱜ ᱠᱟᱛᱷᱟ ᱠᱟᱱᱟ᱾ ᱡᱟᱦᱟᱸ ᱫᱚ ᱚᱸᱰᱮᱱ ᱠᱚ ᱦᱚᱲᱟᱜ ᱡᱟᱦᱟᱸ ᱛᱤᱱᱟᱹᱜ ᱜᱮ ᱚᱲᱟᱜ ᱛᱟᱦᱮᱸ ᱠᱟᱱ ᱥᱮ ᱢᱮᱱᱟᱜ ᱟᱠᱟᱫ, ᱚᱸᱰᱮ ᱟᱹᱰᱤᱜᱟᱱ ᱚᱲᱟᱜ ᱜᱮᱠᱚ ᱞᱚ ᱛᱚᱨᱚᱡ ᱠᱮᱫᱟ, ᱡᱟᱦᱟᱸ ᱫᱚ ᱦᱩᱭᱩᱜ ᱠᱟᱱᱟ ᱟᱥᱟᱢ ᱯᱚᱱᱚᱛ ᱨᱮᱭᱟᱜ ᱠᱚᱲᱟᱠᱡᱷᱳᱨ ᱰᱤᱥᱴᱨᱤᱠᱴ ᱨᱮ ᱢᱮᱱᱟᱜ ᱟᱠᱟᱫ ᱠᱟᱨᱤᱜᱟᱸᱣ ᱟᱛᱳ ᱨᱮ ᱢᱤᱫ ᱦᱩᱞᱥᱟᱹᱭ ᱥᱮᱸᱜᱮᱞ ᱡᱩᱞ ᱟᱠᱟᱱᱟ, ᱡᱟᱦᱟᱸ ᱫᱚ ᱥᱟᱱᱛᱟᱞ ᱟᱹᱫᱤᱵᱟᱹᱥᱤ ᱟᱨ ᱵᱳᱰᱳ ᱡᱟᱱᱡᱟᱛᱤ ᱛᱟᱞᱟᱨᱮ᱾ ᱱᱚᱣᱟ ᱦᱩᱞᱥᱟᱹᱭ ᱥᱮᱸᱜᱮᱞ ᱛᱮ ᱱᱤᱛᱚᱜ ᱟᱥᱟᱢ ᱫᱤᱥᱚᱢ ᱨᱮᱱ ᱦᱚᱲ ᱦᱚᱯᱚᱱ ᱠᱚ ᱮᱞᱟᱝᱚᱜ ᱠᱟᱱᱟ, ᱥᱟᱶᱛᱮ ᱟᱹᱰᱤᱜᱟᱱ ᱚᱲᱟᱜ, ᱦᱳᱲᱳ, ᱥᱤᱢ ᱥᱩᱠᱨᱤ ᱮᱢᱟᱱ ᱠᱚ ᱞᱚ ᱛᱚᱨᱚᱡ ᱮᱱᱟ᱾ ᱱᱚᱣᱟ ᱤᱫᱤ ᱠᱟᱛᱮ ᱱᱤᱛᱚᱜ ᱟᱹᱰᱤ ᱜᱮ ᱦᱩᱞᱪᱩᱞ ᱢᱟᱪᱟᱣ ᱟᱠᱟᱱᱟ᱾ ᱛᱚ ᱱᱚᱣᱟ ᱟᱹᱠᱷᱤᱨ ᱪᱮᱫ ᱞᱮᱠᱟᱨᱮ ᱱᱚᱣᱟ ᱜᱷᱚᱴᱚᱱ ᱜᱷᱚᱴᱟᱣ ᱟᱠᱟᱱᱟ, ᱱᱚᱣᱟ ᱟᱵᱚ ᱱᱚᱣᱟ ᱵᱷᱤᱰᱤᱭᱳ ᱨᱮ ᱯᱩᱥᱴᱟᱹᱣ ᱥᱟᱺᱦᱤᱡ ᱵᱚᱱ ᱵᱟᱲᱟᱭ ᱫᱟᱲᱮᱭᱟᱜᱼᱟ᱾ ᱮᱱᱠᱷᱟᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱡᱟᱦᱟᱸ ᱫᱚ ᱟᱵᱚ ᱵᱚᱱ ᱵᱟᱲᱟᱭ ᱥᱟᱱᱛᱷᱟᱞᱤ ᱤᱱᱰᱟᱥᱴᱨᱤ ᱨᱮᱱ ᱥᱩᱯᱟᱨ ᱥᱴᱟᱨ ᱵᱚᱱ ᱢᱮᱱ ᱫᱟᱲᱮᱭᱟᱭᱟ, ᱡᱟᱦᱟᱸᱭ ᱫᱚ ᱯᱨᱤᱭᱚ ᱦᱮᱢᱵᱨᱚᱢ, ᱡᱟᱦᱟᱸ ᱫᱚ ᱟᱥᱟᱢ ᱫᱤᱥᱚᱢ ᱨᱤᱱᱤᱡ ᱠᱟᱱᱟᱭ᱾ ᱯᱨᱤᱭᱚ ᱦᱮᱢᱵᱨᱚᱢ ᱯᱩᱨᱟᱹ ᱥᱟᱱᱛᱟᱞ ᱥᱚᱢᱟᱡᱽ ᱨᱮᱱ ᱢᱤᱫ ᱥᱩᱯᱟᱨ ᱥᱴᱟᱨ ᱵᱚᱱ ᱢᱮᱱ ᱫᱟᱲᱮᱭᱟᱭᱟ᱾ ᱩᱱᱤ ᱜᱮ ᱦᱟᱸᱜ ᱚᱸᱰᱮᱱᱟᱜ ᱯᱩᱨᱟᱹᱯᱩᱨᱤ ᱪᱮᱫ ᱞᱮᱠᱟᱨᱮ ᱚᱸᱰᱮᱱᱟᱜ ᱜᱷᱚᱴᱚᱱ ᱜᱷᱚᱴᱟᱣ ᱟᱠᱟᱱᱟ, ᱪᱮᱫ ᱞᱮᱠᱟ ᱱᱤᱛᱚᱜ ᱚᱸᱰᱮᱱᱟᱜ ᱚᱵᱚᱥᱛᱟ ᱢᱮᱱᱟᱜᱼᱟ, ᱱᱚᱣᱟ ᱠᱚ ᱤᱫᱤ ᱠᱟᱛᱮ ᱯᱩᱥᱴᱟᱹᱣ ᱥᱟᱺᱦᱤᱡ ᱮ ᱞᱟᱹᱭ ᱟᱠᱟᱫᱟ ᱟᱭᱟᱜ ᱯᱷᱮᱥᱵᱩᱠ ᱯᱮᱡᱽ ᱨᱮ᱾ ᱫᱮᱞᱟ ᱚᱱᱟ ᱵᱷᱤᱰᱤᱭᱳ ᱵᱚᱱ ᱟᱸᱡᱚᱢ ᱞᱮᱜᱮ, ᱤᱱᱟᱹ ᱛᱟᱭᱚᱢ ᱟᱨᱦᱚᱸ ᱵᱚᱱ ᱜᱟᱞᱢᱟᱨᱟᱣᱟ ᱞᱟᱦᱟ ᱥᱮᱫ᱾ ᱡᱚᱛᱚ ᱠᱚ ᱡᱚᱦᱟᱨ ᱜᱮ, ᱤᱧ ᱯᱨᱤᱭᱚ ᱦᱮᱢᱵᱨᱚᱢ᱾ ᱟᱨ ᱛᱮᱦᱮᱧ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱟᱨ ᱵᱷᱤᱰᱤᱭᱳ ᱵᱮᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱪᱟᱞᱟᱣᱮᱱ 19 ᱛᱟᱹᱨᱤᱠᱷ ᱡᱟᱦᱟᱸ ᱜᱷᱚᱴᱚᱱᱟ ᱜᱷᱚᱴᱟᱣ ᱮᱱᱟ, ᱚᱱᱟ ᱤᱫᱤ ᱠᱟᱛᱮ ᱜᱮ᱾ ᱛᱚ ᱥᱟᱹᱨᱤᱜᱮ ᱪᱟᱞᱟᱣᱮᱱ 19 ᱛᱟᱹᱨᱤᱠᱷ ᱟᱥᱟᱢ ᱨᱮ ᱠᱚᱠᱲᱟᱡᱷᱟᱨ ᱰᱤᱥᱴᱨᱤᱠᱴ ᱨᱮ ᱠᱟᱨᱤᱜᱟᱸᱣ ᱨᱮ ᱢᱟᱱᱥᱤᱝ ᱨᱳᱰ ᱨᱮ ᱡᱟᱦᱟᱸ ᱜᱷᱚᱴᱚᱱᱟ ᱜᱷᱚᱴᱟᱣ ᱮᱱᱟ, ᱚᱱᱟ ᱫᱚ ᱟᱹᱰᱤ ᱫᱩᱨᱵᱷᱟᱜᱽᱭᱚᱡᱚᱱᱚᱠ ᱟᱨ ᱵᱷᱚᱭᱟᱱᱚᱠ ᱜᱮ ᱛᱟᱦᱮᱸ ᱠᱟᱱᱟ᱾ ᱟᱨ ᱚᱱᱟ ᱜᱷᱚᱴᱚᱱᱟ ᱛᱟᱭᱚᱢ ᱫᱚ ᱡᱟᱦᱟᱸ ᱯᱨᱚᱛᱤᱵᱟᱫ ᱦᱩᱭᱮᱱᱟ, ᱚᱱᱟ ᱯᱨᱚᱛᱤᱵᱟᱫ ᱫᱚ ᱯᱨᱚᱛᱤᱵᱟᱫ ᱞᱮᱠᱟ ᱫᱚ ᱵᱟᱝ, ᱚᱱᱟ ᱫᱚ ᱵᱟᱨᱭᱟ ᱠᱚᱢᱤᱭᱩᱱᱤᱴᱤ ᱛᱟᱞᱟᱨᱮ ᱞᱟᱹᱲᱦᱟᱹᱭ ᱨᱮᱱᱟᱜ ᱨᱩᱯ ᱮ ᱦᱟᱛᱟᱣ ᱠᱮᱫᱟ᱾ ᱛᱚ ᱟᱭᱢᱟ ᱦᱚᱲ ᱜᱮ ᱱᱤᱭᱩᱡᱽ ᱠᱚᱨᱮ ᱯᱮ ᱧᱮᱞᱮᱜᱼᱟ, ᱟᱸᱡᱚᱢᱮᱜᱼᱟ ᱯᱮ, ᱥᱮ ᱟᱨᱴᱤᱠᱚᱞ ᱠᱚᱯᱮ ᱧᱮᱞᱮᱜᱼᱟ, ᱚᱱᱟ ᱠᱚᱨᱮ ᱫᱚ ᱡᱟᱦᱟᱸ ᱱᱤᱭᱩᱡᱽ ᱦᱤᱡᱩᱜ ᱠᱟᱱᱟ, ᱚᱱᱟ ᱫᱚ ᱠᱷᱟᱹᱞᱤ ᱵᱟᱨᱭᱟ ᱠᱚᱢᱤᱭᱩᱱᱤᱴᱤ ᱛᱟᱞᱟᱨᱮ ᱞᱟᱹᱲᱦᱟᱹᱭ ᱨᱮᱱᱟᱜ ᱜᱮ ᱱᱤᱭᱩᱡᱽ ᱦᱤᱡᱩᱜ ᱠᱟᱱᱟ᱾ ᱢᱮᱱᱠᱷᱟᱱ ᱯᱨᱚᱛᱷᱚᱢ ᱪᱮᱫ ᱪᱮᱠᱟ ᱞᱮᱱᱟ ᱟᱨ ᱪᱮᱫ ᱠᱷᱟᱹᱛᱤᱨ ᱛᱮ ᱚᱱᱠᱟ ᱦᱩᱭᱱᱟ, ᱚᱱᱟ ᱫᱚ ᱱᱤᱛ ᱦᱚᱸ ᱚᱠᱚᱭ ᱢᱤᱰᱤᱭᱟ ᱱᱤᱭᱩᱡᱽ ᱦᱚᱸ ᱵᱷᱟᱜᱮ ᱴᱷᱤᱠ ᱫᱚ ᱠᱞᱤᱭᱟᱨ ᱛᱮᱫᱚ ᱵᱟᱠᱚ ᱞᱟᱹᱭ ᱠᱟᱜᱼᱟ᱾ ᱛᱚ ᱛᱮᱦᱮᱧ ᱚᱱᱟᱜᱤᱧ ᱞᱟᱹᱭ ᱟᱵᱚᱱᱟ᱾ ᱤᱧ ᱦᱚᱸ ᱚᱲᱟᱜ ᱨᱮᱫᱚ ᱵᱟᱹᱧ ᱛᱟᱦᱮᱸ ᱠᱟᱱᱟ, ᱟᱥᱟᱢ ᱨᱮᱫᱚ ᱵᱟᱹᱧ ᱛᱟᱦᱮᱸ ᱠᱟᱱᱟ᱾ ᱩᱱ ᱦᱤᱞᱳᱜ ᱫᱚ ᱤᱧ ᱵᱟᱨᱦᱮ ᱨᱮᱜᱮᱧ ᱛᱟᱦᱮᱸ ᱠᱟᱱᱟ, ᱵᱟᱨᱤᱯᱟᱫᱟ ᱨᱮᱧ ᱛᱟᱦᱮᱸ ᱠᱟᱱᱟ᱾ ᱟᱨ ᱟᱫᱚ ᱚᱸᱰᱮ ᱡᱟᱦᱟᱸ ᱛᱤᱱᱟᱹᱜ ᱩᱯᱨᱩᱢ ᱢᱮᱱᱟᱜ ᱠᱚᱣᱟ ᱠᱚᱲᱟ ᱦᱚᱲ, ᱩᱱᱠᱩ ᱠᱚ ᱞᱟᱜᱟᱛᱟᱨ ᱤᱧ ᱠᱷᱚᱵᱚᱨ ᱟᱯᱰᱮᱴ ᱠᱚ ᱤᱢᱟᱹᱧ ᱠᱟᱱᱟ ᱟᱨ ᱠᱚ ᱞᱟᱹᱭᱟᱹᱧ ᱠᱟᱱᱟ᱾ ᱛᱚ ᱩᱱ ᱦᱤᱞᱳᱜ ᱚᱱᱟ ᱜᱷᱚᱴᱚᱱᱟ ᱡᱟᱦᱟᱸ ᱦᱤᱞᱳᱜ ᱦᱩᱭᱮᱱ, ᱩᱱ ᱦᱤᱞᱳᱜ ᱫᱚ ᱮᱠᱪᱩᱭᱮᱞᱤ ᱥᱚᱨᱦᱟᱭ ᱦᱚᱸ ᱛᱟᱦᱮᱸ ᱠᱟᱱᱟ, ᱥᱚᱨᱦᱟᱭ ᱥᱟᱠᱨᱟᱛ ᱛᱟᱦᱮᱸ ᱠᱟᱱᱟ᱾ ᱟᱫᱚ ᱩᱱ ᱦᱤᱞᱳᱜ ᱵᱟᱰᱟᱭ ᱜᱮᱭᱟᱵᱚᱱ ᱥᱟᱠᱨᱟᱛ ᱦᱤᱞᱳᱜ ᱢᱟ ᱟᱵᱚ ᱦᱚᱲ ᱢᱟ ᱥᱮᱸᱫᱽᱨᱟ ᱵᱚ ᱪᱟᱞᱟᱜᱼᱟ, ᱟᱨ ᱥᱮᱸᱫᱽᱨᱟ ᱠᱷᱚᱱ ᱨᱩᱣᱟᱹᱲ ᱠᱟᱛᱮ ᱵᱮᱡᱷᱟ ᱵᱚ ᱛᱩᱧᱟ, ᱵᱮᱡᱷᱟ ᱛᱩᱧ ᱠᱟᱛᱮ ᱡᱤᱞ ᱦᱟᱹᱴᱤᱧ ᱵᱟᱲᱟ ᱠᱟᱛᱮ ᱚᱲᱟᱜ ᱵᱚ ᱨᱩᱣᱟᱹᱲᱟ᱾ ᱛᱚ ᱩᱱ ᱦᱤᱞᱳᱜ ᱫᱚ ᱴᱷᱤᱠ ᱚᱱᱠᱟ ᱜᱮ ᱚᱱᱟ ᱟᱛᱳ ᱨᱮᱱ ᱦᱚᱲ ᱦᱚᱸ ᱥᱮᱸᱫᱽᱨᱟ ᱠᱚ ᱥᱮᱱ ᱟᱠᱟᱱ ᱛᱟᱦᱮᱸᱫ᱾ ᱥᱮᱸᱫᱽᱨᱟ ᱠᱷᱚᱱ ᱨᱩᱣᱟᱹᱲ ᱛᱟᱭᱚᱢ, ᱵᱮᱡᱷᱟ ᱛᱩᱧ ᱵᱟᱲᱟ ᱛᱟᱭᱚᱢ ᱠᱩᱞᱦᱤ ᱠᱚᱨᱮ ᱜᱮᱠᱚ ᱛᱟᱦᱮᱸ ᱠᱟᱱᱟ᱾ ᱟᱫᱚᱢ ᱫᱚ ᱠᱚ ᱜᱤᱛᱤᱡ ᱵᱟᱲᱟᱭᱮᱱᱟ ᱟᱨ ᱟᱫᱚᱢ ᱫᱚ ᱰᱟᱦᱟᱨ ᱠᱚᱨᱮ, ᱵᱟᱦᱨᱮ ᱠᱚᱨᱮ ᱜᱮᱠᱚ ᱛᱟᱦᱮᱸ ᱞᱮᱱᱟ᱾ ᱛᱚ ᱧᱤᱫᱟᱹ ᱫᱚ ᱢᱤᱫᱴᱮᱱ ᱵᱞᱮᱠ ᱥᱠᱚᱨᱯᱤᱭᱳ ᱜᱟᱹᱰᱤ ᱛᱮ ᱚᱱᱟ ᱰᱟᱦᱟᱨ ᱛᱮ ᱪᱟᱞᱟᱜ ᱠᱟᱱ ᱛᱟᱦᱮᱸᱫ᱾ ᱟᱫᱚ ᱜᱟᱹᱰᱤ ᱚᱱᱠᱟ ᱵᱟᱝ ᱥᱮᱱ ᱵᱟᱲᱟᱜᱼᱟ, ᱛᱚ ᱦᱚᱲ ᱠᱚ ᱢᱮᱱ ᱠᱮᱫᱟ, "ᱱᱚᱣᱟ ᱧᱤᱫᱟᱹ ᱫᱚ ᱪᱮᱫ ᱜᱟᱹᱰᱤ ᱱᱚᱝᱠᱟ ᱫᱚ, ᱱᱚᱣᱟ ᱛᱮᱫᱚ?" ᱟᱫᱚ ᱚᱱᱟ ᱜᱟᱹᱰᱤ ᱨᱮ ᱚᱠᱚᱭ ᱠᱟᱱᱟ ᱠᱚ, ᱚᱠᱚᱭ ᱵᱟᱝ, ᱪᱮᱫ ᱠᱷᱟᱹᱛᱤᱨ ᱠᱚ ᱦᱮᱡ ᱟᱠᱟᱱᱟ, ᱚᱱᱟ ᱜᱮ ᱠᱩᱞᱤ ᱞᱟᱹᱜᱤᱫ ᱛᱮ ᱚᱸᱰᱮ ᱴᱚᱞᱟ ᱨᱮ ᱦᱚᱲ ᱫᱚ ᱜᱟᱹᱰᱤ ᱠᱚ ᱥᱤᱜᱽᱱᱮᱞ ᱟᱫᱟ᱾ ᱟᱨ ᱜᱟᱹᱰᱤ ᱫᱚ ᱵᱟᱝᱠᱚ ᱛᱤᱸᱜᱩ ᱞᱮᱫᱟ᱾ ᱵᱟᱠᱚ ᱛᱤᱸᱜᱩ ᱞᱮᱫᱟ ᱠᱷᱟᱡ, ᱟᱨᱦᱚᱸ ᱠᱚ ᱢᱟᱲᱟᱝ ᱥᱮᱫ ᱨᱮ ᱛᱷᱚᱲᱟ, ᱚᱱᱟ ᱟᱛᱳ ᱨᱮᱜᱮ ᱢᱟᱲᱟᱝ ᱥᱮᱫ ᱨᱮ ᱵᱟᱨᱭᱟ ᱠᱚᱲᱟ ᱰᱟᱦᱟᱨ ᱨᱮᱠᱤᱱ ᱛᱟᱦᱮᱸ ᱠᱟᱱᱟ᱾ ᱛᱚ ᱩᱱᱠᱤᱱ ᱫᱚ ᱜᱟᱹᱰᱤ ᱠᱤᱱ ᱥᱤᱜᱽᱱᱮᱞ ᱟᱫᱟ ᱜᱟᱹᱰᱤ ᱛᱤᱸᱜᱩᱭ ᱞᱟᱹᱜᱤᱫ ᱛᱮ, ᱢᱮᱱᱠᱷᱟᱱ ᱜᱟᱹᱰᱤ ᱫᱚ ᱵᱟᱭ ᱛᱤᱸᱜᱩ ᱞᱮᱫᱟ᱾ ᱩᱱᱠᱤᱱ ᱜᱟᱹᱰᱤ ᱠᱤᱱ ᱮᱥᱮᱫ ᱠᱮᱫᱟ, ᱰᱟᱦᱟᱨ ᱨᱮᱠᱤᱱ ᱛᱤᱸᱜᱩᱭᱮᱱᱟ᱾ ᱟᱨ ᱜᱟᱹᱰᱤ ᱫᱚ ᱯᱩᱨᱟᱹ ᱥᱯᱤᱰ ᱛᱮ ᱩᱱᱠᱤᱱᱮ ᱴᱷᱚᱠᱚᱨ ᱠᱮᱫ ᱠᱤᱱᱟ᱾ ᱴᱷᱚᱠᱚᱨ ᱠᱮᱫ ᱠᱤᱱ ᱠᱷᱟᱱ ᱜᱟᱹᱰᱤ ᱫᱚ ᱧᱩᱨᱦᱟᱹᱭᱮᱱᱟ ᱟᱨ ᱩᱱᱠᱤᱱ ᱵᱟᱱᱟ ᱦᱚᱲ ᱫᱚ ᱟᱹᱰᱤ ᱥᱤᱨᱤᱭᱟᱥ ᱠᱤᱱ ᱜᱷᱟᱭᱮᱞ ᱮᱱᱟ᱾ ᱛᱚ ᱩᱱᱠᱤᱱ ᱥᱤᱨᱤᱭᱟᱥ, ᱡᱟᱦᱟᱸᱭ ᱠᱤᱱ ᱴᱷᱚᱠᱚᱨ ᱦᱚᱪᱚ ᱞᱮᱱ, ᱩᱱᱠᱤᱱ ᱫᱚ ᱦᱚᱥᱯᱤᱴᱟᱞ ᱠᱚ ᱤᱫᱤ ᱠᱮᱫ ᱠᱤᱱᱟ᱾ ᱟᱨ ᱚᱱᱟ ᱠᱚᱨᱮᱱ ᱦᱚᱲ ᱠᱚ ᱠᱟᱹᱢᱟᱹᱣ ᱠᱮᱜᱼᱟ ᱠᱚ, ᱢᱟᱱᱮ ᱮᱠᱫᱚᱢ ᱠᱩᱢᱵᱽᱲᱩ ᱠᱚ ᱦᱮᱡ ᱠᱟᱱᱟ, ᱠᱩᱢᱵᱽᱲᱩ ᱠᱚ ᱦᱮᱡ ᱠᱟᱱᱟ᱾ ᱟᱨ ᱚᱱᱠᱟᱛᱮ ᱚᱱᱟ ᱟᱰᱮ ᱯᱟᱥᱮ ᱨᱮᱱ ᱦᱚᱲ ᱫᱚ ᱯᱩᱨᱟᱹ ᱠᱚ ᱡᱟᱨᱣᱟᱭᱮᱱᱟ᱾ ᱡᱟᱨᱣᱟ ᱛᱟᱭᱚᱢ ᱚᱱᱟ ᱜᱟᱹᱰᱤ ᱴᱷᱮᱱ ᱠᱚ ᱪᱟᱞᱟᱣ ᱮᱱᱟ᱾ ᱟᱨ ᱧᱮᱞ ᱠᱮᱫ ᱠᱤᱱᱟ ᱠᱚ ᱡᱮ ᱩᱱᱠᱤᱱ ᱵᱟᱨ ᱦᱚᱲ ᱠᱤᱱ ᱴᱷᱚᱠᱚᱨ ᱟᱠᱟᱱ ᱠᱷᱟᱱ ᱫᱚ ᱟᱫᱚᱢ ᱦᱚᱲ ᱫᱚ ᱨᱟᱸᱜᱟᱣ ᱵᱟᱠᱚ ᱥᱟᱢᱵᱲᱟᱣ ᱞᱮᱜᱼᱟ᱾ ᱟᱨ ᱮᱠᱫᱚᱢ ᱜᱟᱹᱰᱤ ᱴᱷᱮᱱ ᱪᱟᱞᱟᱣ ᱠᱟᱛᱮ ᱚᱸᱰᱮ ᱠᱷᱚᱱ ᱰᱨᱟᱭᱵᱷᱟᱨ ᱠᱚ ᱩᱰᱩᱠ ᱠᱮᱫᱮᱭᱟ ᱟᱨ ᱚᱸᱰᱮ ᱜᱟᱹᱰᱤ ᱨᱮᱠᱚ ᱛᱟᱦᱮᱸ ᱠᱟᱱ ᱡᱚᱛᱚ ᱦᱚᱲ ᱠᱚ ᱩᱰᱩᱠ ᱠᱮᱫ ᱠᱚᱣᱟ ᱟᱨ ᱠᱚ ᱫᱟᱞ ᱠᱮᱫ ᱠᱚᱣᱟ, ᱠᱟᱡᱟᱠ ᱠᱚ ᱫᱟᱞ ᱠᱮᱫ ᱠᱚᱣᱟ ᱟᱨ ᱜᱟᱹᱰᱤ ᱦᱚᱸᱠᱚ ᱡᱮᱨᱮᱫ ᱟᱫᱟ᱾ ᱛᱚ ᱚᱱᱟ ᱫᱟᱞ ᱚᱠᱛᱮ ᱨᱮᱜᱮ ᱡᱟᱦᱟᱸᱭ ᱢᱤᱫ ᱦᱚᱲ ᱵᱚᱰᱚ ᱵᱚᱭᱦᱟᱭ ᱛᱟᱦᱮᱸ ᱠᱟᱱᱟ, ᱩᱱᱤ ᱫᱚ ᱚᱸᱰᱮ ᱜᱮᱭ ᱵᱮᱸᱰᱟᱣ ᱮᱱᱟ᱾ ᱟᱨ ᱵᱟᱨᱭᱟ ᱯᱮᱭᱟ ᱡᱟᱦᱟᱸ ᱛᱤᱱᱟᱹᱜ ᱠᱚ ᱥᱟᱨᱮᱡ ᱠᱟᱱ ᱛᱟᱦᱮᱸᱱ, ᱩᱱᱠᱩ ᱫᱚ ᱥᱤᱨᱤᱭᱟᱥ ᱜᱮ, ᱢᱟᱱᱮ ᱤᱱᱡᱟᱨᱰ ᱜᱮ, ᱜᱷᱟᱭᱮᱞ ᱜᱮ ᱦᱚᱥᱯᱤᱴᱟᱞ ᱠᱚ ᱤᱫᱤ ᱠᱮᱫ ᱠᱚᱣᱟ᱾ ᱛᱚ ᱱᱚᱣᱟ ᱜᱷᱚᱴᱚᱱᱟ ᱛᱟᱦᱮᱸ, ᱩᱱ ᱦᱤᱞᱳᱜ ᱧᱤᱫᱟᱹ ᱡᱟᱦᱟᱸ ᱜᱷᱚᱴᱚᱱᱟ ᱜᱷᱚᱴᱟᱣ ᱮᱱᱟ, ᱱᱚᱝᱠᱟ ᱦᱩᱭᱮᱱᱟ᱾ ᱟᱨ ᱤᱱᱟᱹ ᱛᱟᱭᱚᱢ ᱧᱤᱫᱟᱹ ᱫᱚ ᱟᱵᱚ ᱱᱤᱭᱩᱡᱽ ᱠᱚᱠᱚ ᱥᱮᱱᱟ, ᱢᱮᱱᱠᱷᱟᱱ ᱟᱵᱚᱨᱮᱱ ᱥᱟᱱᱛᱟᱲ ᱞᱤᱰᱟᱨ ᱠᱚᱣᱟᱜ ᱥᱮ ᱤᱭᱟᱹ ᱫᱚ ᱮᱱᱦᱤᱞᱳᱜ ᱧᱤᱫᱟᱹ ᱫᱚ ᱯᱨᱮᱥ ᱠᱚᱱᱯᱷᱟᱨᱮᱱᱥ ᱵᱟᱝ ᱛᱟᱦᱮᱸ ᱠᱟᱱᱟ, ᱥᱮ ᱱᱚᱣᱟ ᱜᱷᱚᱴᱚᱱᱟ ᱤᱫᱤ ᱠᱟᱛᱮ ᱡᱟᱦᱟᱱ ᱠᱟᱛᱷᱟ ᱠᱚ ᱵᱟᱠᱚ ᱨᱚᱲ ᱟᱠᱟᱫ ᱛᱟᱦᱮᱱᱟ᱾ ᱢᱮᱱᱠᱷᱟᱱ ᱩᱱ ᱦᱤᱞᱳᱜ ᱧᱤᱫᱟᱹ ᱫᱚ ᱮᱴᱟᱜ ᱞᱤᱰᱟᱨ ᱠᱚ ᱥᱮ ᱵᱚᱨᱚ ᱠᱚᱢᱤᱭᱩᱱᱤᱴᱤ ᱞᱤᱰᱟᱨ ᱠᱚ ᱱᱚᱣᱟ ᱤᱭᱟᱹ ᱫᱚᱠᱚ, ᱱᱚᱣᱟ ᱜᱷᱚᱴᱚᱱᱟ ᱫᱚ ᱱᱤᱭᱩᱡᱽ ᱨᱮ ᱢᱟᱱᱮ ᱯᱨᱮᱥ ᱵᱨᱤᱯ ᱠᱚ ᱮᱢ ᱞᱮᱫᱟ᱾ ᱛᱚ ᱤᱱᱟᱹ ᱛᱟᱭᱚᱢ ᱡᱚᱠᱷᱚᱱ ᱧᱤᱫᱟᱹ ᱚᱱᱠᱟ ᱜᱷᱚᱴᱚᱱᱟ ᱜᱷᱚᱴᱟᱣ ᱮᱱᱟ, ᱛᱚ ᱱᱚᱣᱟ ᱫᱚ ᱢᱤᱫᱴᱮᱱ ᱮᱠᱥᱤᱰᱮᱱᱴ ᱛᱟᱦᱮᱸ ᱠᱟᱱᱟ᱾ ᱢᱮᱱᱠᱷᱟᱱ ᱚᱠᱚᱭ ᱩᱱᱤ ᱥᱠᱚᱨᱯᱤᱭᱳ ᱨᱮ ᱛᱟᱦᱮᱸ ᱠᱟᱱ ᱟᱨ ᱠᱚ ᱩᱱᱤ ᱧᱤᱫᱟᱹ ᱚᱸᱰᱮ ᱠᱚ ᱫᱟᱞ ᱠᱮᱫᱮ, ᱡᱟᱦᱟᱸᱭ ᱵᱮᱱᱟᱣᱮᱱ, ᱩᱱᱤ ᱫᱚ ᱵᱚᱰᱚ ᱠᱚᱢᱤᱭᱩᱱᱤᱴᱤ ᱨᱮ ᱛᱟᱦᱮᱸ ᱠᱟᱱᱟ᱾ ᱟᱨ ᱚᱱᱟ ᱜᱷᱚᱴᱚᱱᱟ ᱡᱚᱠᱷᱚᱱ ᱜᱚᱴᱟ ᱧᱤᱫᱟᱹ ᱨᱮ ᱚᱠᱟ ᱞᱮᱠᱟ ᱯᱟᱥᱱᱟᱣ ᱮᱱᱟ, ᱪᱮᱫ ᱞᱮᱠᱟ ᱯᱟᱥᱱᱟᱣ ᱮᱱᱟ, ᱚᱠᱚᱭ ᱦᱚᱸ ᱵᱟᱵᱚᱱ ᱞᱟᱹᱭ ᱫᱟᱲᱮᱭᱟᱜᱼᱟ᱾ ᱫᱚᱥᱟᱨ ᱦᱤᱞᱳᱜ ᱚᱱᱟ ᱡᱟᱭᱜᱟ ᱨᱮ, ᱚᱱᱟ ᱟᱰᱮ ᱯᱟᱥᱮ ᱨᱮᱱ ᱡᱟᱦᱟᱸ ᱛᱤᱱᱟᱹᱜ ᱜᱮ ᱵᱚᱰᱚ ᱠᱚᱢᱤᱭᱩᱱᱤᱴᱤ ᱨᱮᱱ ᱦᱚᱲ ᱠᱚ ᱛᱟᱦᱮᱸ ᱠᱟᱱᱟ, ᱡᱚᱛᱚ ᱰᱟᱦᱟᱨ ᱨᱮᱠᱚ ᱩᱰᱩᱠ ᱮᱱᱟ ᱯᱨᱚᱴᱮᱥᱴ ᱞᱟᱹᱜᱤᱫ ᱛᱮ᱾ ᱟᱨ ᱟᱹᱰᱤ ᱵᱷᱟᱨᱤ ᱥᱚᱝᱠᱷᱟ ᱨᱮ ᱟᱹᱰᱤ ᱜᱟᱱ ᱠᱚ ᱩᱰᱩᱠ ᱮᱱᱟ᱾ ᱟᱨ ᱛᱷᱟᱱᱟ ᱠᱚ ᱜᱷᱮᱨᱟᱣ ᱠᱮᱜᱼᱟ, ᱟᱨ ᱱᱮᱥᱱᱟᱞ ᱦᱟᱭᱣᱮ ᱠᱚ ᱮᱥᱮᱫ ᱠᱮᱜᱼᱟ, ᱵᱞᱚᱠ ᱠᱮᱜᱼᱟ᱾ ᱤᱱᱟᱹ ᱛᱟᱭᱚᱢ ᱛᱮ ᱚᱸᱰᱮ ᱠᱷᱚᱱ ᱩᱱᱠᱩ ᱡᱚᱠᱷᱚᱱ ᱩᱱᱠᱩ ᱠᱚ ᱯᱨᱚᱴᱮᱥᱴ ᱠᱮᱜᱼᱟ, ᱩᱱ ᱚᱠᱛᱮ ᱨᱮᱜᱮ ᱚᱱᱟ ᱟᱛᱳ ᱯᱩᱞᱤᱥ ᱥᱴᱮᱥᱚᱱ ᱨᱮᱱ ᱦᱚᱲ ᱫᱚ ᱡᱟᱦᱟᱸ ᱟᱛᱳ ᱨᱮ ᱜᱷᱚᱴᱚᱱᱟ ᱜᱷᱚᱴᱟᱣ ᱞᱮᱱᱟ, ᱚᱱᱟ ᱟᱛᱳ ᱨᱮ ᱪᱟᱞᱟᱣ ᱠᱟᱛᱮ, ᱚᱸᱰᱮ ᱪᱟᱞᱟᱣ ᱠᱟᱛᱮ ᱡᱟᱦᱟᱸ ᱛᱤᱱᱟᱹᱜ ᱜᱮ ᱦᱚᱲ ᱠᱚ ᱧᱟᱢ ᱠᱮᱫ ᱠᱚᱣᱟ, 18 ᱡᱚᱱ ᱦᱚᱲ ᱚᱸᱰᱮ ᱠᱷᱚᱱ ᱠᱚ ᱮᱨᱮᱥᱴ ᱤᱫᱤ ᱠᱮᱫ ᱠᱚᱣᱟ᱾ 18 ᱡᱚᱱ ᱦᱚᱲ ᱱᱚᱝᱠᱟᱱ ᱦᱚᱲ ᱠᱚ ᱮᱨᱮᱥᱴ ᱤᱫᱤ ᱟᱠᱟᱫ ᱠᱚᱣᱟ, ᱡᱟᱦᱟᱸᱭ ᱫᱚ ᱩᱱᱠᱩ ᱫᱚ ᱮᱠᱪᱩᱭᱮᱞᱤ ᱨᱮᱫᱚ ᱡᱚᱛᱚ ᱦᱚᱲ ᱫᱚ ᱵᱟᱝ ᱠᱟᱱᱟ ᱠᱚ᱾ ᱦᱚᱭᱛᱳ ᱵᱟᱨ ᱯᱮ ᱦᱚᱲ ᱚᱸᱰᱮ ᱠᱷᱚᱱ ᱜᱮ ᱚᱱᱟ ᱜᱷᱚᱴᱚᱱᱟ ᱨᱮᱠᱚ ᱛᱟᱦᱮᱸ ᱠᱟᱱᱟ, ᱟᱨ ᱵᱟᱹᱠᱤ ᱦᱚᱲ ᱫᱚ ᱵᱟᱹᱠᱤ ᱵᱮᱥ ᱦᱚᱲ, ᱡᱟᱦᱟᱸᱭ ᱫᱚ ᱚᱲᱟᱜ ᱜᱤᱛᱤᱡ ᱠᱷᱚᱱ ᱠᱚ ᱩᱴᱷᱟᱹᱣ ᱤᱫᱤ ᱟᱠᱟᱫ ᱠᱚᱣᱟ᱾ ᱛᱚ ᱚᱱᱟ ᱨᱮᱱᱟᱜ ᱦᱚᱸ ᱵᱮᱥ ᱴᱷᱤᱠ ᱤᱭᱟᱹ, ᱢᱟᱱᱮ ᱡᱟᱸᱪ ᱵᱟᱝ ᱦᱩᱭ ᱟᱠᱟᱱᱟ᱾ ᱟᱨ ᱤᱱᱟᱹ ᱛᱟᱭᱚᱢ ᱡᱚᱠᱷᱚᱱ ᱩᱱᱠᱩ ᱯᱨᱚᱴᱮᱥᱴᱟᱨ ᱫᱚ ᱚᱱᱟ ᱰᱟᱦᱟᱨ ᱠᱚ ᱮᱥᱮᱫ ᱠᱮᱜᱼᱟ, ᱯᱩᱞᱤᱥ ᱥᱴᱮᱥᱚᱱ ᱠᱚ ᱜᱷᱮᱨᱟᱣ ᱠᱮᱜᱼᱟ, ᱤᱱᱟᱹ ᱢᱚᱛᱚ ᱫᱚ ᱵᱟᱝ, ᱚᱸᱰᱮ ᱠᱷᱚᱱ ᱠᱚ ᱪᱟᱞᱟᱣ ᱮᱱᱟ ᱠᱚ ᱡᱟᱦᱟᱸ ᱚᱸᱰᱮ ᱠᱟᱹᱨᱤᱜᱟᱸᱣ ᱨᱮᱜᱮ, ᱚᱸᱰᱮ ᱢᱤᱫᱴᱮᱱ ᱵᱤᱨᱥᱟ ᱠᱚᱢᱟᱱᱰᱳ ᱠᱮᱢᱯ ᱢᱮᱱᱟᱜᱼᱟ, ᱴᱮᱢᱯᱳᱨᱟᱨᱤ ᱠᱮᱢᱯ ᱢᱮᱱᱟᱜᱼᱟ᱾ ᱚᱱᱟ ᱠᱮᱢᱯ ᱨᱮ ᱪᱟᱞᱟᱣ ᱠᱟᱛᱮ ᱛᱚᱲᱯᱷᱚᱲ ᱠᱚ ᱮᱦᱚᱵ ᱠᱮᱫᱟ, ᱚᱱᱟ ᱚᱲᱟᱜ ᱠᱚ ᱚᱸᱰᱮ ᱠᱚ ᱡᱮᱨᱮᱫ ᱠᱮᱫᱟ ᱠᱚ, ᱚᱸᱰᱮᱱᱟᱜ ᱚᱲᱟᱜ ᱟᱨ ᱠᱚ ᱨᱟᱹᱯᱩᱫ ᱠᱮᱫᱟ᱾ ᱤᱱᱟᱹ ᱛᱟᱭᱚᱢ ᱠᱟᱹᱨᱤᱜᱟᱸᱣ ᱢᱟᱨᱠᱮᱴ ᱨᱮ ᱡᱟᱦᱟᱸ ᱤᱭᱟᱹ ᱛᱟᱦᱮᱸ ᱠᱟᱱᱟ, ᱡᱟᱦᱟᱸ ᱛᱤᱱᱟᱹᱜ ᱜᱮ ᱥᱟᱱᱛᱟᱞ ᱠᱚᱣᱟᱜ ᱫᱚᱠᱟᱱ ᱛᱟᱦᱮᱸ ᱠᱟᱱᱟ, ᱚᱱᱟ ᱡᱚᱛᱚ ᱥᱟᱱᱛᱟᱞ ᱫᱚᱠᱟᱱ ᱠᱚ ᱨᱟᱹᱯᱩᱫ ᱠᱮᱜᱼᱟ ᱠᱚ, ᱪᱩᱨ ᱢᱟᱨ ᱠᱮᱜᱼᱟ ᱠᱚ᱾ ᱤᱱᱟᱹ ᱛᱟᱭᱚᱢ ᱥᱟᱦᱤᱛᱛᱚ ᱵᱷᱚᱵᱚᱱ ᱡᱟᱦᱟᱸ ᱛᱟᱦᱮᱸ ᱠᱟᱱᱟ ᱠᱟᱹᱨᱤᱜᱟᱸᱣ ᱨᱮ, ᱥᱟᱱᱛᱟᱞᱤ ᱥᱟᱦᱤᱛᱛᱚ ᱵᱷᱚᱵᱚᱱ, ᱚᱱᱟ ᱠᱚ ᱡᱮᱨᱮᱫ ᱠᱮᱜᱼᱟ, ᱚᱱᱟ ᱠᱚ ᱨᱟᱹᱯᱩᱫ ᱠᱮᱜᱼᱟ᱾ ᱤᱱᱟᱹ ᱛᱟᱭᱚᱢ ᱵᱤᱨᱥᱟ ᱠᱚᱢᱟᱱᱰᱳ ᱠᱚᱢᱯᱞᱮᱠᱥ ᱡᱟᱦᱟᱸ ᱱᱟᱣᱟ ᱛᱮ ᱵᱮᱱᱟᱜ ᱠᱟᱱ ᱛᱟᱦᱮᱸᱱ, ᱚᱱᱟ ᱵᱤᱨᱥᱟ ᱠᱚᱢᱟᱱᱰᱳ ᱠᱚᱢᱯᱞᱮᱠᱥ ᱚᱸᱰᱮ ᱪᱟᱞᱟᱣ ᱠᱟᱛᱮ ᱠᱚ ᱨᱟᱹᱯᱩᱫ ᱠᱮᱜᱼᱟ, ᱚᱸᱰᱮ ᱚᱱᱟ ᱠᱚ ᱵᱟᱹᱲᱤᱡ ᱠᱮᱜᱼᱟ᱾ ᱚᱱᱟ ᱫᱷᱟᱹᱵᱤᱡ ᱦᱚᱸ ᱵᱟᱝ, ᱮᱸᱰᱮ ᱠᱷᱚᱱ ᱟᱨᱦᱚᱸ ᱠᱚ ᱪᱟᱞᱟᱣ ᱮᱱᱟ, ᱟᱨ ᱚᱱᱟ ᱥᱩᱨ ᱨᱮ ᱡᱟᱦᱟᱸ ᱢᱤᱫᱴᱮᱱ ᱟᱛᱳ ᱛᱟᱦᱮᱸ ᱠᱟᱱᱟ, ᱚᱱᱟ ᱟᱛᱳ ᱨᱮ 26ᱴᱤ ᱚᱲᱟᱜ ᱠᱚ ᱡᱮᱨᱮᱫ ᱠᱮᱫᱟ, 26ᱴᱤ ᱚᱲᱟᱜ᱾ ᱟᱵᱚ ᱵᱚᱱ ᱵᱟᱲᱟᱭ ᱜᱮᱭᱟ ᱱᱮᱛᱟᱨ ᱪᱟᱥᱚᱜ ᱤᱨᱚᱜ ᱫᱤᱱ ᱠᱟᱱᱟ, ᱱᱤᱛᱚᱜ ᱫᱚ ᱰᱤᱥᱮᱢᱵᱚᱨ ᱢᱟᱹᱦᱱᱟᱹ ᱜᱮ ᱡᱚᱛᱚ ᱦᱚᱲ ᱜᱮ, ᱯᱨᱟᱭ ᱞᱮᱠᱟ ᱦᱚᱲ ᱜᱮ ᱪᱟᱥᱚᱜ ᱦᱚᱲ ᱠᱟᱱᱟ ᱠᱚ, ᱡᱚᱛᱚ ᱦᱚᱲ ᱜᱮ ᱦᱩᱲᱩ ᱠᱚ ᱟᱫᱮᱨ ᱟᱠᱟᱫ ᱛᱟᱦᱮᱸᱫ ᱚᱲᱟᱜ ᱨᱮ᱾ ᱠᱷᱟᱹᱞᱤ ᱚᱱᱟ ᱰᱤᱥᱮᱢᱵᱚᱨ ᱨᱮᱠᱚ ᱜᱮᱫ ᱟᱫᱮᱨ ᱟᱠᱟᱫ, ᱜᱮᱫ ᱢᱟᱸᱰᱟ ᱠᱟᱛᱮ ᱚᱲᱟᱜ ᱠᱚ ᱟᱫᱮᱨ ᱟᱠᱟᱫ᱾ 26ᱴᱤ ᱚᱲᱟᱜ ᱨᱮ ᱱᱚᱝᱠᱟ ᱠᱚ ᱡᱮᱨᱮᱫ ᱟᱠᱟᱫᱼᱟ, ᱚᱲᱟᱜ ᱨᱮ ᱪᱮᱫ ᱦᱚᱸ ᱛᱟᱠᱚ ᱵᱟᱹᱱᱩᱜᱼᱟ, ᱪᱮᱫ ᱦᱚᱸ ᱵᱟᱝ ᱠᱚ ᱥᱟᱨᱮᱡ ᱟᱠᱟᱫᱼᱟ ᱚᱲᱟᱜ ᱨᱮ, ᱡᱚᱛᱚ ᱠᱚ ᱡᱮᱨᱮᱫ ᱨᱟᱯᱟᱜ ᱪᱟᱵᱟ ᱟᱠᱟᱫᱼᱟ᱾ ᱩᱱᱠᱩᱣᱟᱜ ᱵᱟᱝ ᱫᱚ ᱰᱚᱠᱩᱢᱮᱱᱴ ᱥᱟᱨᱮᱡ ᱢᱮᱱᱟᱜᱼᱟ ᱚᱲᱟᱜ ᱨᱮ, ᱵᱟᱝ ᱫᱚ ᱡᱟᱦᱟᱱ ᱠᱤᱪᱨᱤᱡ ᱥᱟᱨᱮᱡ ᱢᱮᱱᱟᱜᱼᱟ, ᱡᱚᱢᱟᱜ ᱥᱟᱨᱮᱡ ᱢᱮᱱᱟᱜᱼᱟ, ᱴᱩᱠᱩᱡ ᱛᱷᱟᱹᱨᱤ ᱵᱟᱹᱴᱤ, ᱩᱱᱠᱩᱣᱟᱜ ᱦᱩᱲᱩ ᱪᱟᱣᱞᱮ, ᱥᱟᱭᱠᱮᱞ, ᱴᱳᱴᱳ, ᱩᱱᱠᱩ ᱚᱱᱟ ᱚᱲᱟᱜ ᱨᱮ ᱡᱟᱦᱟᱱᱟᱜ ᱜᱮᱠᱚ ᱧᱟᱢ ᱠᱟᱜᱼᱟ, ᱡᱚᱛᱚ ᱠᱚ ᱡᱮᱨᱮᱫ ᱠᱮᱜᱼᱟ᱾ ᱛᱚ ᱤᱱᱟᱹ ᱚᱱᱠᱟ ᱮᱱ ᱦᱤᱞᱳᱜ ᱚᱱᱠᱟ ᱜᱷᱚᱴᱚᱱᱟ ᱜᱷᱚᱴᱟᱣ ᱮᱱᱟ᱾ ᱟᱨ ᱦᱚᱲ ᱫᱚ, ᱚᱱᱟ ᱟᱛᱳ ᱨᱮᱱ ᱦᱚᱲ ᱡᱟᱦᱟᱸ ᱟᱛᱳ ᱠᱚ ᱡᱮᱨᱮᱫ ᱠᱮᱫᱟ, ᱩᱱᱠᱩ ᱫᱚ ᱡᱚᱛᱚ ᱞᱟᱦᱟ ᱨᱮᱜᱮ ᱠᱚ ᱫᱟᱹᱲ ᱟᱠᱟᱫ ᱛᱟᱦᱮᱸᱫ᱾ ᱩᱱᱠᱩ ᱫᱚ ᱡᱟᱦᱟᱸ ᱞᱮᱠᱟ ᱯᱨᱚᱴᱮᱥᱴ ᱚᱠᱛᱮ ᱨᱮ ᱡᱟᱦᱟᱸ ᱥᱤᱪᱩᱭᱮᱥᱚᱱ ᱧᱮᱞᱚᱜ ᱠᱟᱱ ᱛᱟᱦᱮᱸᱫ, ᱚᱱᱟ ᱯᱚᱨᱤᱥᱛᱷᱤᱛᱤ ᱧᱮᱞ ᱛᱮᱜᱮ ᱩᱱᱠᱩ ᱫᱚ ᱩᱠᱩ ᱟᱠᱟᱱ ᱛᱟᱦᱮᱱᱟ ᱟᱛᱳ ᱠᱷᱚᱱ ᱫᱚ᱾ ᱛᱚ ᱤᱱᱟᱹ ᱛᱟᱭᱚᱢ ᱚᱱᱟ ᱱᱤᱛᱚᱜ ᱚᱱᱟ ᱠᱟᱹᱨᱤᱜᱟᱸᱣ ᱨᱮᱜᱮ ᱢᱤᱫᱴᱮᱱ ᱴᱮᱢᱯᱳᱨᱟᱨᱤ ᱠᱮᱢᱯ ᱵᱮᱱᱟᱣ ᱟᱠᱟᱱᱟ᱾ ᱚᱱᱟ ᱠᱮᱢᱯ ᱨᱮᱜᱮ ᱚᱱᱟ ᱟᱛᱳ ᱨᱮᱱ ᱦᱚᱲ ᱫᱚᱠᱚ ᱤᱫᱤ ᱟᱠᱟᱫ ᱠᱚᱣᱟ᱾ ᱠᱷᱟᱹᱞᱤ ᱚᱱᱟ ᱟᱛᱳ ᱨᱮᱱ ᱢᱚᱛᱚ ᱫᱚ ᱵᱟᱝ, ᱟᱨᱦᱚᱸ ᱟᱨ ᱵᱟᱨᱭᱟ ᱯᱮᱭᱟ ᱚᱱᱟ ᱠᱚ ᱡᱟᱦᱟᱸ ᱟᱛᱳ ᱨᱮᱫᱚ ᱥᱮᱱᱥᱤᱴᱤᱵᱷ ᱧᱚᱜ ᱜᱮᱭᱟ, ᱚᱱᱟ ᱟᱛᱳ ᱨᱮᱱ ᱠᱚ ᱤᱫᱤ ᱟᱠᱟᱫ ᱠᱚᱣᱟ᱾ ᱚᱸᱰᱮ ᱢᱮᱱᱟᱜ ᱠᱚᱣᱟ, ᱠᱮᱢᱯ ᱨᱮ ᱢᱮᱱᱟᱜ ᱠᱚᱣᱟ᱾ ᱤᱧ ᱦᱚᱞᱟ ᱚᱸᱰᱮ ᱩᱯᱨᱩᱢ ᱦᱚᱲ ᱠᱚᱠᱚ ᱥᱮᱱ ᱞᱮᱱᱟ, ᱚᱸᱰᱮ ᱩᱱᱠᱩ ᱯᱷᱳᱱ ᱛᱮ ᱨᱚᱯᱚᱲ ᱦᱩᱭ ᱠᱟᱱᱟ᱾ ᱚᱱᱟ ᱠᱮᱢᱯ ᱨᱮ ᱴᱳᱴᱟᱞ 400 ᱯᱷᱮᱢᱤᱞᱤ, 400 ᱯᱚᱨᱤᱵᱟᱨ ᱫᱚ ᱱᱤᱛᱚᱜ ᱠᱮᱢᱯ ᱨᱮ ᱢᱮᱱᱟᱜ ᱠᱚᱣᱟ, ᱡᱟᱦᱟᱸ ᱦᱚᱞᱟ ᱠᱚ ᱨᱚᱯᱚᱲ ᱦᱚᱪᱚ ᱠᱤᱫᱤᱧᱟ, ᱚᱱᱟ ᱤᱧᱟᱹᱜ ᱡᱟᱦᱟᱸ ᱡᱟᱱᱠᱟᱨᱤ, ᱚᱱᱟ ᱦᱤᱥᱟᱹᱵ ᱛᱮ ᱤᱧ ᱞᱟᱹᱭ ᱟᱯᱮ ᱠᱟᱱᱟ᱾ ᱛᱚ 400 ᱯᱷᱮᱢᱤᱞᱤ ᱱᱤᱛᱚᱜ ᱤᱭᱟᱹ ᱨᱮ ᱢᱮᱱᱟᱜ ᱠᱚᱣᱟ᱾ ᱯᱨᱤᱭᱚ ᱦᱮᱢᱵᱨᱚᱢᱟᱜ ᱠᱟᱛᱷᱟ ᱵᱚᱱ ᱟᱸᱡᱚᱢ ᱠᱮᱜᱼᱟ᱾ ᱱᱚᱣᱟ ᱵᱷᱤᱰᱤᱭᱳ ᱠᱷᱚᱱ ᱥᱮ ᱱᱚᱣᱟ ᱠᱟᱛᱷᱟ ᱠᱷᱚᱱ ᱱᱚᱣᱟ ᱜᱮ ᱵᱟᱲᱟᱭ ᱧᱟᱢᱚᱜ ᱠᱟᱱᱟ ᱩᱱᱤᱭᱟᱜ ᱠᱟᱛᱷᱟ ᱠᱷᱚᱱ, ᱡᱮ ᱡᱟᱦᱟᱸ ᱥᱚᱢᱟᱡᱽ ᱨᱮᱱ ᱦᱚᱲ ᱥᱚᱝᱜᱚᱴᱷᱤᱛ ᱢᱮᱱᱫᱚ ᱡᱩᱢᱤᱫ ᱵᱟᱝ ᱠᱚ ᱛᱟᱦᱮᱱᱟ, ᱚᱛᱛᱟᱪᱟᱨ ᱥᱮ ᱱᱟᱦᱟᱪᱟᱨ ᱫᱚ ᱟᱹᱰᱤ ᱡᱟᱭᱜᱟ ᱨᱮ ᱧᱮᱞᱚᱜ ᱛᱟᱦᱮᱱᱟ᱾ ᱡᱟᱦᱟᱸ ᱱᱤᱛᱚᱜ ᱟᱥᱟᱢ ᱨᱮ ᱜᱷᱚᱴᱚᱱᱟ ᱜᱷᱚᱴᱟᱜ ᱠᱟᱱᱟ, ᱱᱩᱠᱩ ᱚᱱᱟ ᱥᱩᱨ ᱥᱩᱯᱩᱨ ᱨᱮᱱ ᱦᱚᱲ ᱱᱤᱛᱚᱜ ᱟᱹᱰᱤ ᱦᱩᱞᱪᱩᱞ ᱨᱮ ᱢᱮᱱᱟᱜ ᱟᱠᱟᱫ ᱠᱚᱣᱟ, ᱵᱚᱛᱚᱨ ᱨᱮ ᱢᱮᱱᱟᱜ ᱟᱠᱟᱫ ᱠᱚᱣᱟ᱾ ᱟᱠᱚᱣᱟᱜ ᱚᱲᱟᱜ ᱨᱮ ᱛᱟᱦᱮᱱ ᱞᱟᱹᱜᱤᱫ ᱛᱮ ᱱᱤᱛᱚᱜ ᱴᱷᱟᱶ ᱵᱟᱹᱱᱩᱜ ᱟᱠᱟᱫ ᱛᱟᱠᱚᱣᱟ᱾ ᱱᱚᱣᱟ ᱢᱤᱫᱴᱮᱡ ᱟᱹᱰᱤ ᱪᱤᱱᱛᱟᱹ ᱨᱮᱭᱟᱜ ᱠᱟᱛᱷᱟ ᱥᱮ ᱢᱤᱫ ᱟᱹᱰᱤ ᱫᱩᱠᱷᱟᱹᱫ ᱠᱟᱛᱷᱟ ᱠᱟᱱᱟ᱾ ᱡᱟᱦᱟᱸ ᱯᱨᱤᱭᱚ ᱦᱮᱢᱵᱨᱚᱢᱟᱜ ᱠᱟᱛᱷᱟ ᱞᱮᱠᱟᱛᱮ ᱵᱟᱲᱟᱭ ᱧᱟᱢᱚᱜ ᱠᱟᱱᱟ ᱡᱮ ᱚᱸᱰᱮ ᱥᱟᱱᱛᱷᱟᱞ ᱟᱨ ᱵᱳᱰᱳ ᱡᱟᱱᱡᱟᱛᱤ ᱛᱟᱞᱟᱨᱮ ᱵᱮᱯᱮᱜᱮᱫ ᱦᱩᱭ ᱠᱟᱱᱟ, ᱚᱱᱟ ᱠᱷᱟᱹᱛᱤᱨ ᱛᱮ ᱱᱤᱛᱚᱜ ᱞᱟᱹᱲᱦᱟᱹᱭ ᱛᱟᱯᱟᱢ ᱚᱸᱰᱮ ᱦᱩᱭ ᱠᱟᱱᱟ᱾ ᱥᱟᱶᱛᱮ ᱟᱹᱰᱤᱜᱟᱱ ᱦᱚᱲᱟᱜ ᱚᱲᱟᱜ ᱠᱚᱠᱚ ᱡᱮᱨᱮᱫ ᱠᱮᱜᱼᱟ, ᱟᱹᱰᱤᱜᱟᱱ ᱥᱤᱢ, ᱥᱩᱠᱨᱤ, ᱦᱩᱲᱩ, ᱪᱟᱣᱞᱮ, ᱠᱤᱪᱨᱤᱡ ᱠᱷᱟᱹᱰᱩᱣᱟᱹᱜ ᱡᱮᱛᱮᱭᱟᱜ ᱞᱚ ᱛᱚᱨᱚᱡ ᱟᱠᱟᱱ ᱛᱟᱠᱚᱣᱟ᱾ ᱱᱤᱛᱚᱜ ᱚᱸᱰᱮᱱ ᱠᱚ ᱦᱚᱲ ᱱᱚᱣᱟ ᱨᱮᱭᱟᱲ ᱚᱠᱛᱮ ᱨᱮ ᱛᱟᱦᱮᱱ ᱞᱟᱹᱜᱤᱫ ᱛᱮᱦᱚᱸ ᱟᱹᱰᱤ ᱟᱱᱟᱴ ᱨᱮ ᱢᱮᱱᱟᱜ ᱟᱠᱟᱫ ᱠᱚᱣᱟ᱾ ᱩᱱᱠᱩ ᱱᱤᱛᱚᱜ ᱡᱚᱢ ᱟᱠᱚ ᱪᱮᱫ, ᱱᱚᱣᱟ ᱢᱤᱫᱴᱮᱡ ᱟᱹᱰᱤ ᱪᱤᱱᱛᱟᱹ ᱨᱮᱭᱟᱜ ᱠᱟᱛᱷᱟ ᱜᱮ ᱠᱟᱱᱟ᱾ ᱢᱮᱱᱠᱷᱟᱱ ᱱᱚᱰᱮ ᱧᱮᱞᱚᱜ ᱠᱟᱱᱟ, ᱡᱟᱦᱟᱸ ᱩᱱᱠᱩ ᱵᱳᱰᱳ ᱡᱟᱱᱡᱟᱛᱤ ᱨᱮᱱ ᱦᱚᱲ ᱠᱚ ᱮᱠᱛᱟ ᱠᱟᱛᱮ ᱚᱱᱟ ᱟᱛᱳ ᱨᱮ ᱚᱠᱟ ᱞᱮᱠᱟ ᱦᱚᱲ ᱪᱮᱛᱟᱱ ᱱᱟᱦᱟᱪᱟᱨ ᱠᱮᱜᱼᱟ ᱠᱚ ᱥᱮ ᱚᱠᱟ ᱞᱮᱠᱟ ᱚᱲᱟᱜ ᱠᱚ ᱡᱷᱩᱸᱰᱤᱭᱟᱜ ᱛᱟᱠᱚᱣᱟ᱾ ᱢᱮᱱᱠᱷᱟᱱ ᱤᱱᱟᱹᱜᱮ ᱧᱮᱞᱚᱜᱼᱟ, ᱥᱟᱱᱛᱟᱞ ᱥᱚᱢᱟᱡᱽ ᱨᱮᱱ ᱦᱚᱲ ᱟᱜ ᱡᱟᱦᱟᱸ ᱡᱩᱢᱤᱫ ᱵᱟᱝ ᱠᱷᱟᱹᱛᱤᱨ ᱛᱮ ᱱᱤᱛᱚᱜ ᱚᱸᱰᱮᱱ ᱠᱚ ᱦᱚᱲ ᱟᱹᱰᱤ ᱡᱟᱞᱟ ᱨᱮ ᱢᱮᱱᱟᱜ ᱟᱠᱟᱫ ᱠᱚᱣᱟ᱾ ᱚᱱᱟ ᱛᱮᱜᱮ ᱡᱟᱦᱟᱸ ᱰᱚᱠᱴᱚᱨ ᱵᱷᱤᱢᱨᱟᱣ ᱟᱢᱵᱮᱫᱠᱟᱨ ᱮ ᱢᱮᱱ ᱟᱠᱟᱫᱼᱟ ᱡᱮ ᱥᱤᱪᱪᱷᱤᱛ ᱵᱟᱱᱚ, ᱥᱚᱝᱜᱚᱴᱷᱤᱛ ᱨᱚᱦᱚ, ᱛᱚᱵᱮ ᱛᱮᱜᱮ ᱟᱯᱱᱟᱨᱟᱜ ᱥᱚᱢᱟᱡᱽ ᱥᱮ ᱟᱯᱱᱟᱨᱟᱜ ᱥᱚᱢᱟᱡᱽ ᱨᱮ ᱡᱟᱦᱟᱸ ᱵᱟᱹᱲᱤᱡ ᱠᱩᱨᱛᱤ ᱥᱮ ᱵᱟᱹᱲᱤᱡ ᱡᱟᱦᱟᱸ ᱯᱨᱚᱛᱷᱟ ᱥᱮ ᱡᱟᱦᱟᱸ ᱱᱤᱝᱠᱟᱱ ᱟᱯᱱᱟᱨ ᱪᱮᱛᱟᱱ ᱨᱮ ᱡᱟᱦᱟᱸᱭ ᱠᱚ ᱱᱟᱦᱟᱪᱟᱨ, ᱚᱱᱟ ᱠᱚ ᱴᱮᱠᱟᱣ ᱫᱟᱨᱟᱢ ᱞᱟᱹᱠᱛᱤᱜᱼᱟ ᱟᱨ ᱵᱚᱱ ᱫᱟᱲᱮᱭᱟᱜᱼᱟ᱾ ᱚᱱᱟᱛᱮ ᱱᱤᱛᱚᱜ ᱫᱤᱥᱚᱢ ᱨᱮᱱ ᱥᱟᱱᱟᱢ ᱟᱹᱫᱤᱵᱟᱹᱥᱤ ᱥᱟᱱᱛᱟᱞ ᱜᱟᱛᱟᱠ ᱨᱮᱱ ᱦᱚᱲ ᱡᱟᱦᱟᱸ ᱛᱤᱱᱟᱹᱜ ᱜᱮ ᱡᱟᱦᱟᱸ ᱯᱚᱱᱚᱛ ᱠᱚᱨᱮ ᱜᱮ ᱢᱮᱱᱟᱜ ᱟᱠᱟᱫ ᱵᱚᱱ, ᱩᱱᱠᱩ ᱱᱤᱛᱚᱜ ᱱᱚᱣᱟ ᱵᱷᱤᱰᱤᱭᱳ ᱧᱮᱞ ᱠᱟᱛᱮ ᱥᱮ ᱱᱚᱣᱟ ᱠᱟᱛᱷᱟ ᱵᱟᱲᱟᱭ ᱠᱟᱛᱮ ᱟᱯᱮᱭᱟᱜ ᱨᱟᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱶᱛᱮ ᱡᱩᱢᱤᱫ ᱨᱮ ᱛᱟᱦᱮᱱ ᱠᱟᱛᱮ ᱡᱟᱦᱟᱸ ᱟᱯᱱᱟᱨ ᱪᱮᱛᱟᱱ ᱱᱟᱦᱟᱪᱟᱨ ᱦᱩᱭᱩᱜ, ᱚᱱᱟ ᱴᱮᱠᱟᱣ ᱫᱟᱨᱟᱢ ᱨᱮᱵᱚᱱ ᱞᱟᱦᱟ ᱦᱤᱡᱩᱜ ᱢᱟ, ᱡᱟᱛᱮ ᱫᱟᱨᱟᱭ ᱠᱟᱱ ᱫᱤᱱ ᱟᱵᱚ ᱪᱮᱛᱟᱱ ᱮᱴᱟᱜ ᱡᱟᱹᱛᱤ ᱦᱟᱲᱟᱢ ᱦᱚᱯᱚᱱ ᱠᱚ ᱡᱮᱢᱚᱱ ᱟᱞᱚ ᱠᱚ ᱱᱟᱦᱟᱪᱟᱨ ᱫᱟᱲᱮ ᱥᱮ ᱟᱞᱚ ᱠᱚ ᱦᱟᱨᱠᱮᱛ ᱫᱟᱲᱮᱭᱟᱵᱚᱱ ᱢᱟ᱾ ᱢᱟ ᱮᱱᱠᱷᱟᱱ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ ᱟᱨ ᱟᱯᱮᱭᱟᱜ ᱵᱤᱪᱟᱹᱨ, ᱟᱯᱮᱭᱟᱜ ᱨᱟᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱟᱨᱦᱚᱸ ᱵᱚᱱ ᱧᱟᱯᱟᱢᱟ ᱱᱚᱝᱠᱟ ᱜᱮ ᱱᱟᱣᱟ ᱱᱟᱣᱟ ᱠᱷᱚᱵᱚᱨ ᱟᱛᱮ᱾ ᱡᱚᱦᱟᱨ᱾